ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱟᱹᱥᱭᱟᱹᱢ ᱵᱮᱣᱨᱟ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱯᱩᱭᱞᱩ ᱨᱮᱵᱚᱱ ᱧᱮᱞ ᱞᱮᱜᱮ ᱛᱮᱦᱮᱧᱟᱜ ᱦᱮᱰᱞᱟᱭᱤᱱᱥ ᱠᱚ᱾ ᱨᱟᱡᱽᱟᱹᱨᱤ ᱨᱮ ᱟᱨᱦᱚᱸ ᱪᱟᱞᱟᱜ ᱠᱟᱱᱟ ᱫᱚᱞ ᱵᱚᱫᱚᱞ ᱠᱷᱮᱞ᱾ ᱢᱩᱠᱩᱞ ᱨᱚᱭ ᱴᱤᱮᱢᱥᱤ ᱨᱮ ᱨᱩᱣᱟᱹᱲᱮᱱ ᱛᱟᱭᱚᱢ ᱱᱤᱛ ᱵᱤᱡᱮᱯᱤ ᱱᱮᱛᱟ ᱨᱟᱡᱤᱵ ᱵᱮᱱᱟᱨᱡᱤ ᱦᱚᱸ ᱴᱤᱮᱢᱥᱤ ᱨᱮ ᱨᱩᱣᱟᱹᱲ ᱫᱟᱲᱮᱭᱟᱜᱼᱟᱭ᱾ ᱵᱤᱡᱮᱯᱤ ᱱᱮᱛᱟ ᱵᱷᱤᱰᱤ ᱥᱚᱨᱢᱟ ᱛᱟᱞᱢᱟ ᱦᱳᱢ ᱢᱤᱱᱤᱥᱴᱟᱨ ᱚᱢᱤᱛ ᱥᱟᱦᱚ ᱴᱷᱮᱱ ᱵᱷᱮᱡᱟ ᱟᱠᱟᱫᱟᱭ ᱪᱤᱴᱷᱤ ᱥᱟᱠᱟᱢ ᱫᱤᱜᱽᱵᱤᱡᱚᱭ ᱥᱤᱝ ᱟᱜ ᱮᱠᱴᱤᱵᱷᱤᱴᱤᱡᱽ ᱮᱱᱟᱭᱮ ᱯᱟᱦᱴᱟ ᱠᱷᱚᱱ ᱛᱩᱱᱠᱷᱤ ᱞᱟᱹᱜᱤᱫ᱾ ᱫᱤᱞᱞᱤ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱟᱜ ᱞᱟᱹᱭ, ᱠᱳᱨᱳᱱᱟ ᱨᱮᱱᱟᱜ ᱛᱮᱥᱟᱨ ᱫᱷᱟᱯ ᱠᱷᱚᱱ ᱵᱚᱛᱚᱨ ᱨᱮᱱᱟᱜ ᱠᱟᱛᱷᱟ ᱵᱟᱝ ᱠᱟᱱᱟ᱾ ᱯᱷᱤᱞᱢ ᱢᱮᱠᱟᱨ ᱟᱭᱩᱥ ᱪᱮᱛᱟᱱ ᱨᱮ ᱞᱟᱜᱟᱣ ᱟᱠᱟᱱᱟ ᱨᱟᱡᱽᱫᱨᱳᱦᱚ ᱨᱮᱱᱟᱜ ᱠᱮᱥ᱾ ᱚᱱᱟᱛᱮ ᱩᱱᱤᱭᱟᱜ ᱥᱚᱢᱚᱨᱛᱷᱚᱱ ᱨᱮ ᱵᱤᱡᱮᱯᱤ ᱨᱮᱱ 15 ᱜᱚᱴᱟᱝ ᱱᱮᱛᱟ ᱯᱟᱨᱴᱤ ᱠᱷᱚᱱ ᱨᱤᱡᱟᱭᱤᱱ ᱠᱚ ᱮᱢ ᱠᱮᱫᱟ᱾ ᱩᱛᱛᱚᱨ ᱯᱨᱚᱫᱮᱥ ᱨᱮᱱᱟᱜ ᱥᱩᱠᱷᱚᱞᱯᱩᱨ ᱨᱮ ᱟᱸᱫᱷᱟ ᱯᱟᱹᱛᱭᱟᱹᱣ ᱨᱮᱱᱟᱜ ᱪᱤᱛᱟᱹᱨ᱾ ᱚᱸᱰᱮ ᱠᱳᱨᱳᱱᱟ ᱟᱡᱟᱨ ᱠᱷᱚᱱ ᱫᱩᱜ ᱫᱟᱨᱟᱢ ᱞᱟᱹᱜᱤᱫ ᱟᱹᱛᱩ ᱨᱮᱱ ᱦᱚᱲ ᱠᱚ ᱱᱤᱢ ᱫᱟᱨᱮ ᱵᱩᱴᱟᱹ ᱨᱮ ᱵᱮᱨᱮᱫ ᱟᱠᱟᱫᱟ ᱠᱚ ᱠᱳᱨᱳᱱᱟ ᱢᱟᱛᱟ ᱢᱚᱱᱫᱤᱨ᱾ ᱯᱟᱴᱱᱟ ᱨᱮ ᱢᱤᱫ ᱦᱟᱲᱟᱢ ᱦᱚᱲᱟᱜ ᱵᱚᱦᱚᱜ ᱵᱷᱤᱛᱤᱨ ᱠᱷᱚᱱ ᱧᱟᱢ ᱟᱠᱟᱱᱟ ᱟᱫᱷᱟ ᱠᱤᱞᱳ ᱵᱞᱮᱠ ᱯᱷᱟᱝᱜᱟᱥ᱾ 3 ᱴᱟᱲᱟᱝ ᱦᱟᱹᱵᱤᱡ ᱚᱯᱟᱨᱮᱥᱚᱱ ᱦᱩᱭ ᱛᱟᱭᱚᱢ ᱚᱱᱟ ᱯᱷᱟᱝᱜᱟᱥ ᱠᱚ ᱩᱰᱩᱠ ᱟᱠᱟᱫᱟ᱾ ᱱᱤᱛ ᱵᱚᱱ ᱧᱮᱞᱟ ᱠᱷᱚᱵᱚᱨ ᱠᱚ ᱥᱟᱢᱮᱞᱟᱭ ᱛᱮ᱾ ᱫᱤᱥᱚᱢ ᱨᱮ ᱱᱤᱛ ᱠᱳᱨᱳᱱᱟ ᱟᱡᱟᱨ ᱠᱤᱪᱷᱤ ᱠᱚᱢ ᱟᱠᱟᱱᱟ, ᱢᱮᱱᱠᱷᱟᱱ ᱠᱳᱨᱳᱱᱟ ᱨᱮᱱᱟᱜ ᱛᱮᱥᱟᱨ ᱦᱮᱞᱠᱟᱣ ᱞᱟᱹᱜᱤᱫ ᱢᱟᱹᱱᱢᱤ ᱠᱚ ᱟᱹᱰᱤ ᱵᱚᱛᱚᱨ ᱨᱮ ᱢᱮᱱᱟᱜ ᱠᱚᱣᱟ᱾ ᱦᱚᱲᱟᱜ ᱚᱱᱟ ᱵᱚᱛᱚᱨ ᱪᱟᱵᱟᱭ ᱞᱟᱹᱜᱤᱫ ᱛᱮ ᱫᱤᱞᱞᱤ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱦᱚᱞᱟ ᱞᱟᱹᱭ ᱟᱠᱟᱫᱟᱭ, ᱠᱳᱨᱳᱱᱟ ᱨᱮᱱᱟᱜ ᱛᱮᱥᱟᱨ ᱦᱮᱞᱠᱟᱣ ᱛᱮ ᱟᱫᱚ ᱫᱤᱞᱞᱤ ᱨᱮᱱ ᱦᱚᱲ ᱠᱚ ᱵᱚᱛᱚᱨ ᱵᱟᱝ ᱞᱟᱹᱠᱛᱤ ᱠᱟᱱᱟ, ᱪᱮᱫᱟᱜ ᱥᱮ ᱫᱤᱞᱞᱤ ᱨᱮ ᱱᱤᱛᱚᱜ ᱵᱮᱰ ᱵᱟᱹᱲᱛᱤ ᱥᱟᱶᱛᱮ ᱚᱠᱥᱤᱡᱮᱱ ᱨᱮᱱᱟᱜ ᱴᱮᱝᱠ ᱛᱮᱭᱟᱨ ᱟᱠᱟᱱᱟ᱾ ᱥᱟᱶᱛᱮ ᱱᱚᱣᱟ ᱦᱚᱸᱭ ᱞᱟᱹᱭ ᱟᱠᱟᱫᱟ, ᱫᱤᱞᱞᱤ ᱨᱮ 22 ᱜᱚᱴᱟᱝ ᱱᱟᱣᱟ ᱚᱠᱥᱤᱡᱮᱱ ᱯᱞᱟᱱᱴ ᱦᱚᱸ ᱪᱟᱹᱞᱩ ᱟᱠᱟᱱᱟ᱾ बड़ा संघर्ष और बड़े अनुशासन के साथ सब लोगों ने मिलके, दिल्ली के 2 करोड़ लोगों ने मिलके इसका सामना किया और केवल नंबर ऑफ केसेस नहीं बढ़े, बल्कि उसकी इंटेंसिटी भी बहुत ज्यादा सीवियर थी। इस बार जो लोग बीमार पड़ रहे थे, बहुत ज्यादा बीमार पड़ रहे थे और इस बार हमने कई सारे लोगों को खोया। बहुत ज्यादा दिक्कत आई हमें। तो अब अपने को तैयारी करनी है। हाथ पे हाथ रख के नहीं बैठ सकते। तीसरी वेव आने के चांसेस काफी रियल हैं। जब तीसरी वेव आएगी तो हम ये नहीं कह सकते कि हम बीच में हमने कुछ नहीं किया। तो आपकी सरकार इस वक्त युद्ध स्तर के ऊपर काम कर रही है। ᱱᱤᱛ ᱵᱚᱱ ᱧᱮᱞ ᱞᱮᱜᱮ ᱨᱟᱡᱽᱟᱹᱨᱤ ᱨᱮᱱᱟᱜ ᱜᱮ ᱫᱚᱥᱟᱨ ᱠᱷᱚᱵᱚᱨ᱾ ᱣᱮᱥᱴ ᱵᱮᱝᱜᱚᱞ ᱨᱮ 2021 ᱵᱤᱫᱷᱟᱱ ᱥᱚᱵᱷᱟ ᱵᱟᱪᱷᱱᱟᱣ ᱨᱮᱱᱟᱜ ᱚᱨᱡᱚ ᱩᱰᱩᱠᱮᱱ ᱛᱟᱭᱚᱢ ᱱᱤᱛ ᱟᱨᱦᱚᱸ ᱯᱟᱨᱴᱤ ᱵᱚᱫᱚᱞ ᱨᱮᱱᱟᱜ ᱠᱷᱮᱞ ᱮᱛᱚᱦᱚᱵ ᱟᱠᱟᱱᱟ᱾ ᱵᱟᱪᱷᱱᱟᱣ ᱢᱟᱲᱟᱝ ᱨᱮ ᱴᱤᱮᱢᱥᱤ ᱨᱮᱱ ᱱᱮᱛᱟ ᱠᱚ ᱵᱤᱡᱮᱯᱤ ᱨᱮᱠᱚ ᱥᱮᱞᱮᱫ ᱞᱮᱱᱟ ᱟᱨ ᱱᱤᱛᱚᱜ ᱴᱤᱮᱢᱥᱤ ᱯᱟᱨᱴᱤ ᱨᱮᱠᱚ ᱨᱩᱣᱟᱹᱲ ᱠᱟᱱᱟ᱾ ᱢᱩᱠᱩᱞ ᱨᱚᱭ ᱴᱤᱮᱢᱥᱤ ᱨᱮ ᱨᱩᱣᱟᱹᱲᱮᱱ ᱛᱟᱭᱚᱢ ᱵᱤᱡᱮᱯᱤ ᱱᱮᱛᱟ ᱨᱟᱡᱤᱵ ᱵᱟᱱᱟᱨᱡᱤ ᱦᱚᱸ ᱴᱤᱮᱢᱥᱤ ᱨᱮ ᱨᱩᱣᱟᱹᱲ ᱫᱟᱲᱮᱭᱟᱜᱼᱟᱭ᱾ ᱦᱚᱞᱟ ᱨᱟᱡᱤᱵ ᱴᱤᱮᱢᱥᱤ ᱨᱮᱱ ᱯᱚᱱᱚᱛ ᱯᱟᱨᱥᱮᱛ ᱠᱩᱱᱟᱞ ᱜᱷᱳᱥᱟᱜ ᱚᱲᱟᱜ ᱛᱮ ᱪᱟᱞᱟᱣ ᱞᱮᱱᱟᱭ ᱟᱨ ᱟᱹᱰᱤ ᱜᱷᱟᱹᱲᱤᱡ ᱠᱤᱱ ᱜᱟᱯᱟᱞᱢᱟᱨᱟᱣ ᱞᱮᱫᱟ᱾ इनका मित्र कम मेरा एक दादा है कुणाल जी, जिसका साथ मेरा कई साल से संबंध है, आज से नहीं, कई साल से संबंध है। तो उनके एकदम घर के बगल में ही है। तो मैंने तभी सोचे थे कि एक बार अगर उनसे मिलजुल हो जाए, एक बार अगर मुलाकात हो जाए, तो एक बार बात करेंगे। तो ये कुछ नहीं, सिर्फ एक मित्र के पास, एक दादा के पास मेरा आना है, इसके ज़्यादा और कुछ नहीं है। পুরনো পরিচিত এবং তিনি অন্য দলে গেছেন, এখানে একজন আত্মীয়কে দেখতে এসেছিলেন, ফোন করলেন আমি আছি কি না, ঘটনাচক্রে আমি বাড়িতে ছিলাম, একবার দেখা করা। তো মানে একটু বাদে নামছি, মানে আমাকে বললেন সবাই অপেক্ষা করছে, আমি জাস্ট মানে একবার দেখতে এলাম যে মানে কোনো ইয়ে কিনা। ᱱᱤᱛ ᱵᱚᱱ ᱧᱮᱞ ᱞᱮᱜᱮ ᱟᱨᱦᱚᱸ ᱮᱴᱟᱜ ᱠᱷᱚᱵᱚᱨ᱾ ᱠᱚᱝᱜᱨᱮᱥ ᱠᱚ ᱡᱤᱛᱠᱟᱹᱨ ᱞᱮᱱᱠᱷᱟᱱ ᱡᱚᱢᱢᱩ ᱠᱟᱥᱢᱤᱨ ᱨᱮ 370 ᱫᱷᱟᱨᱟ ᱞᱟᱹᱜᱩᱜᱼᱟ᱾ ᱱᱚᱣᱟ ᱠᱟᱛᱷᱟᱭ ᱞᱟᱹᱭ ᱞᱮᱫᱟ ᱠᱚᱝᱜᱨᱮᱥ ᱱᱮᱛᱟ ᱫᱤᱜᱽᱵᱤᱡᱚᱭ ᱥᱤᱝ ᱦᱚᱞᱟ ᱯᱟᱠᱤᱥᱛᱷᱟᱱ ᱨᱮᱱ ᱠᱷᱚᱵᱚᱨᱤᱭᱟᱹ ᱠᱚ ᱥᱟᱶ ᱜᱟᱯᱟᱞᱢᱟᱨᱟᱣ ᱚᱠᱛᱚ᱾ ᱩᱱᱤ ᱞᱟᱹᱭ ᱟᱠᱟᱫᱟᱭ, ᱫᱤᱜᱽᱵᱤᱡᱚᱭᱟᱜ ᱱᱚᱣᱟ ᱠᱟᱛᱷᱟ ᱤᱫᱤ ᱠᱟᱛᱮ ᱵᱤᱡᱮᱯᱤ ᱨᱮᱱ ᱢᱟᱨᱟᱝ ᱱᱮᱛᱟ ᱠᱚ ᱨᱟᱹᱜᱤ ᱠᱚ ᱥᱚᱫᱚᱨ ᱟᱠᱟᱫᱟ᱾ ᱛᱟᱞᱢᱟ ᱦᱳᱢ ᱢᱤᱱᱤᱥᱴᱟᱨ ᱪᱤᱴᱷᱤ ᱥᱟᱠᱟᱢ ᱮᱢ ᱠᱟᱛᱮ ᱩᱱᱤ ᱪᱮᱛᱟᱱ ᱨᱮ ᱟᱹᱱ ᱟᱹᱨᱤ ᱞᱮᱠᱟᱛᱮ ᱛᱩᱱᱠᱷᱤ ᱠᱟᱛᱮ ᱥᱟᱥᱮᱛ ᱮᱢ ᱞᱟᱹᱜᱤᱫ ᱠᱟᱛᱷᱟ ᱠᱚ ᱞᱟᱹᱭ ᱟᱠᱟᱫᱟ᱾ ये देश की एकता और अखंडता पर बड़ा प्रश्न खड़ा दिग्विजय सिंह ने किया है। मैं एनआईए से मांग करता हूं कि इनके पाकिस्तान से क्या संबंध है, ये पाकिस्तानी पत्रकार का उसमें सम्मिलित होना, इससे क्या संबंध है, इसकी जांच एनआईए को करनी चाहिए। दिग्विजय सिंह की सारी गतिविधियों की जांच एनआईए करे। मैं आज माननीय गृह मंत्री जी अमित शाह जी को एक पत्र भी लिख रहा हूं, क्योंकि इस देश की संप्रभुता पर आक्रमण करने का एक फैशन दिग्विजय सिंह ने बनाया है। केवल वोट बैंक पॉलिटिक्स, एक तुष्टीकरण करते हुए देश में हम कैसे ये सब करने का प्रयास करें। और मैं कांग्रेस के नेतृत्व से पूछना चाहता हूं, सोनिया गांधी जी, राहुल गांधी जी बताएं, क्या दिग्विजय सिंह के इस बयान से वो सहमत हैं? क्या पाकिस्तानी पत्रकार के साथ इस प्रकार की चैटिंग ᱪᱤᱱ ᱫᱤᱥᱚᱢ ᱨᱤᱱᱤᱡ ᱡᱟᱥᱩᱥ ᱦᱟᱱ ᱪᱩᱱᱵᱮ ᱦᱚᱞᱟ ᱠᱳᱞᱠᱟᱛᱟ ᱨᱮ ᱮᱱᱟᱭᱮ ᱟᱜ ᱠᱩᱠᱞᱤ ᱨᱮᱱᱟᱜ ᱛᱮᱞᱟᱭ ᱮᱢ ᱟᱠᱟᱫᱟ᱾ ᱟᱡᱟᱜ ᱠᱟᱛᱷᱟ ᱟᱸᱡᱚᱢ ᱠᱟᱛᱮ ᱦᱚᱲᱢᱚ ᱠᱚ ᱨᱩᱢᱩᱧ ᱩᱛᱟᱹᱨᱚᱜᱼᱟ᱾ ᱩᱱᱤ ᱵᱷᱟᱨᱚᱛ ᱫᱤᱥᱚᱢ ᱠᱷᱚᱱ ᱥᱤᱢ ᱠᱟᱨᱰ ᱟᱠᱚ ᱫᱤᱥᱚᱢ ᱛᱮ ᱟᱹᱰᱤ ᱫᱷᱟᱣ ᱮ ᱯᱟᱨᱚᱢ ᱤᱫᱤ ᱟᱠᱟᱫᱟ᱾ ᱚᱱᱟ ᱥᱤᱢ ᱠᱟᱨᱰ ᱵᱮᱵᱷᱟᱨ ᱠᱟᱛᱮ ᱵᱷᱟᱨᱚᱛ ᱫᱤᱥᱚᱢ ᱨᱮᱱ ᱟᱭᱢᱟ ᱦᱚᱲᱟᱜ ᱵᱮᱝᱠ ᱮᱠᱟᱣᱩᱱᱴ ᱠᱷᱚᱱ ᱟᱹᱰᱤ ᱜᱟᱱ ᱴᱟᱠᱟᱭ ᱠᱩᱢᱵᱽᱲᱩ ᱟᱠᱟᱫᱟ᱾ ᱯᱚᱞᱚᱢᱮᱱ ᱡᱩᱱ 10 ᱢᱟᱹᱦᱤᱛ ᱦᱤᱞᱚᱜ ᱫᱚᱠᱠᱷᱤᱱ ᱱᱟᱠᱷᱟ ᱣᱮᱥᱴ ᱵᱮᱝᱜᱚᱞ ᱯᱚᱱᱚᱛ ᱨᱮᱱᱟᱜ ᱵᱷᱟᱨᱚᱛ ᱵᱟᱝᱞᱟᱫᱮᱥ ᱥᱤᱢᱟᱹ ᱨᱮ ᱵᱤᱮᱥᱮᱯᱷ ᱨᱮᱱ ᱯᱷᱟᱹᱫ ᱠᱚ ᱩᱱᱤ ᱠᱚ ᱥᱟᱵ ᱞᱮᱫᱮᱭᱟ᱾ ᱱᱤᱛᱚᱝ ᱫᱷᱟᱹᱨᱤᱡ ᱡᱮᱛᱮ ᱛᱮ 1300 ᱜᱚᱴᱟᱝ ᱥᱤᱢ ᱠᱟᱨᱰ ᱪᱤᱱ ᱫᱤᱥᱚᱢ ᱛᱤᱧ ᱯᱟᱨᱚᱢ ᱤᱫᱤ ᱟᱠᱟᱫᱟ᱾ ᱚᱱᱟ ᱥᱤᱢ ᱠᱟᱨᱰ ᱵᱮᱵᱷᱟᱨ ᱠᱟᱛᱮ ᱟᱭᱢᱟ ᱵᱷᱟᱨᱚᱛᱤᱭᱟᱹᱨᱤ ᱦᱚᱲ ᱠᱚᱣᱟᱜ ᱵᱮᱝᱠ ᱮᱠᱟᱣᱩᱱᱴ ᱦᱮᱠ ᱠᱟᱛᱮ ᱟᱹᱰᱤᱜᱟᱱ ᱴᱟᱠᱟᱧ ᱠᱩᱢᱵᱽᱲᱩ ᱟᱠᱟᱫᱟ᱾ ᱱᱚᱣᱟ ᱦᱚᱲᱢᱚ ᱨᱩᱢᱩᱧ ᱞᱮᱠᱟᱱ ᱠᱟᱛᱷᱟ ᱪᱤᱱ ᱫᱤᱥᱚᱢ ᱨᱤᱱᱤᱡ ᱡᱟᱥᱩᱥᱤ ᱦᱚᱞᱟ ᱠᱚᱞᱠᱟᱛᱟ ᱨᱮ ᱮᱱᱟᱭᱮ ᱥᱟᱢᱟᱝ ᱨᱮ ᱞᱟᱹᱭ ᱞᱮᱫᱟ᱾ ᱩᱱᱤᱭᱟᱜ ᱧᱩᱛᱩᱢ ᱫᱚ ᱛᱟᱭ ᱦᱩᱭᱩᱜ ᱠᱟᱱᱟ ᱦᱟᱱ ᱪᱩᱱᱵᱮ᱾ ᱟᱡᱟᱜ ᱩᱢᱮᱨ ᱫᱚ ᱛᱟᱭ ᱦᱩᱭᱩᱜ ᱠᱟᱱᱟ 36 ᱥᱮᱨᱢᱟ᱾ ᱯᱚᱞᱚᱢᱮᱱ ᱡᱩᱱ 10 ᱢᱟᱹᱦᱤᱛ ᱨᱮ ᱫᱚᱠᱠᱷᱤᱱ ᱵᱮᱝᱜᱚᱞ ᱯᱚᱱᱚᱛ ᱨᱮᱱᱟᱜ ᱵᱷᱟᱨᱚᱛ ᱵᱟᱝᱞᱟᱫᱮᱥ ᱥᱤᱢᱟᱹ ᱨᱮ ᱵᱤᱮᱥᱮᱯᱷ ᱯᱷᱟᱹᱫ ᱠᱚ ᱥᱟᱵ ᱞᱮᱫᱮᱭᱟ᱾ ᱩᱱᱤ ᱪᱤᱱ ᱫᱤᱥᱚᱢ ᱠᱷᱚᱱ ᱵᱟᱝᱞᱟᱫᱮᱥ ᱞᱮᱠᱟᱛᱮ ᱵᱷᱟᱨᱚᱛ ᱫᱤᱥᱚᱢ ᱮ ᱦᱮᱡ ᱞᱮᱱᱟ ᱢᱮᱱᱛᱮ ᱵᱤᱮᱥᱮᱯᱷ ᱯᱷᱟᱹᱫ ᱥᱟᱢᱟᱝ ᱨᱮ ᱞᱟᱹᱭ ᱞᱮᱫᱟ᱾ ᱱᱚᱣᱟ ᱢᱟᱲᱟᱝ ᱨᱮᱦᱚᱸ ᱟᱹᱰᱤ ᱫᱷᱟᱣ ᱵᱷᱟᱨᱚᱛ ᱫᱤᱥᱚᱢ ᱛᱮ ᱦᱮᱡ ᱠᱟᱛᱮ ᱟᱠᱚ ᱫᱤᱥᱚᱢ ᱛᱮ ᱥᱮᱱ ᱨᱩᱣᱟᱹᱲ ᱞᱮᱱᱟᱭ᱾ ᱵᱷᱟᱨᱚᱛ ᱫᱤᱥᱚᱢ ᱨᱮᱱᱟᱝ ᱜᱩᱨᱩᱜᱨᱟᱢ ᱨᱮ ᱥᱴᱟᱨ ᱥᱯᱨᱤᱝ ᱧᱩᱛᱩᱢᱟᱱᱟᱜ ᱢᱤᱫᱴᱟᱝ ᱦᱳᱴᱮᱞ ᱦᱚᱸ ᱛᱟᱭ ᱢᱮᱱᱟᱜᱼᱟ᱾ ᱚᱸᱰᱮ ᱪᱤᱱ ᱫᱤᱥᱚᱢ ᱨᱤᱱ ᱦᱚᱲ ᱠᱚᱦᱚᱸ ᱠᱚ ᱠᱟᱹᱢᱤ ᱠᱟᱱᱟ ᱢᱮᱱᱛᱮ ᱯᱷᱟᱹᱫ ᱠᱚᱴᱷᱮᱱ ᱮ ᱞᱟᱹᱭ ᱞᱮᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱞᱟᱠᱥᱟᱫᱤᱯ ᱨᱮᱱ 15 ᱜᱚᱴᱟᱝ ᱵᱤᱡᱮᱯᱤ ᱱᱮᱛᱟ ᱢᱤᱫ ᱥᱟᱶᱛᱮ ᱵᱤᱡᱮᱯᱤ ᱯᱟᱨᱴᱤ ᱠᱚ ᱵᱟᱹᱜᱤᱭᱮᱫᱟ᱾ ᱚᱡᱮ ᱫᱚ ᱱᱚᱣᱟ ᱛᱟᱦᱮᱸ ᱞᱮᱱᱟ, ᱯᱷᱤᱞᱢ ᱰᱤᱨᱮᱠᱴᱚᱨ ᱟᱭᱥᱟ ᱥᱩᱞᱛᱟᱱᱟ ᱪᱮᱛᱟᱱ ᱨᱮ ᱨᱟᱡᱽᱫᱨᱳᱦᱚ ᱨᱮᱱᱟᱜ ᱠᱮᱥ ᱞᱟᱜᱟᱣ ᱞᱮᱱ ᱛᱟᱦᱮᱱᱟ, ᱡᱟᱦᱟᱸ ᱨᱮᱱᱟᱜ ᱱᱩᱠᱩ ᱵᱤᱡᱮᱯᱤ ᱱᱮᱛᱟ ᱠᱚ ᱵᱤᱨᱳᱫᱷ ᱟᱠᱟᱫᱟ᱾ ᱵᱟᱰᱟᱭ ᱡᱚᱝ ᱠᱟᱛᱷᱟ ᱠᱟᱱᱟ, ᱯᱨᱚᱠᱟᱥ ᱯᱨᱚᱯᱷᱩᱞ ᱠᱷᱳᱲᱟ ᱯᱨᱚᱥᱟᱥᱚᱠ ᱯᱨᱚᱯᱷᱩᱞ ᱠᱷᱳᱲᱟ ᱯᱟᱴᱮᱞ ᱠᱳᱨᱳᱱᱟ ᱟᱡᱟᱨ ᱪᱟᱵᱟᱭ ᱞᱟᱹᱜᱤᱫ ᱠᱤᱪᱷᱤ ᱠᱟᱛᱷᱟᱭ ᱨᱚᱲ ᱞᱮᱫ ᱛᱟᱦᱮᱱᱟ᱾ ᱟᱭᱥᱟ ᱥᱩᱞᱛᱟᱱᱟ ᱯᱟᱴᱮᱞᱟᱜ ᱠᱟᱛᱷᱟ ᱪᱮᱛᱟᱱ ᱨᱮ ᱟᱡᱟᱜ ᱠᱟᱛᱷᱟᱭ ᱨᱚᱲ ᱞᱮᱫᱟ, ᱡᱟᱦᱟᱸᱛᱮ ᱯᱨᱚᱥᱟᱥᱚᱠ ᱟᱹᱲᱤᱥ ᱠᱟᱛᱮ ᱥᱩᱞᱛᱟᱱᱟ ᱪᱮᱛᱟᱱ ᱨᱮ ᱨᱟᱡᱽᱫᱨᱳᱦᱚ ᱨᱮᱱᱟᱜ ᱠᱮᱥ ᱮ ᱞᱟᱫᱮ ᱟᱠᱟᱫᱟ᱾ ᱡᱷᱟᱲᱠᱷᱚᱸᱰ ᱨᱮᱭᱟᱜ ᱜᱩᱢᱞᱟ ᱦᱚᱱᱚᱛ ᱨᱮ 2 ᱪᱟᱸᱫᱚ ᱨᱮ 1620 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱡᱟᱦᱟᱸᱭ ᱠᱚ ᱜᱚᱡ ᱟᱠᱟᱱᱟ, ᱩᱱᱠᱩ ᱢᱩᱫᱽᱨᱮ ᱠᱤᱪᱷᱤ ᱦᱚᱲᱟᱜ ᱠᱳᱨᱳᱱᱟ ᱨᱮᱱᱟᱜ ᱩᱯᱨᱩᱢ ᱛᱟᱦᱮᱸ ᱞᱮᱱᱟ, ᱟᱵᱟᱨ ᱠᱤᱪᱷᱤ ᱦᱚᱲ ᱫᱚ ᱮᱴᱟᱜ ᱨᱳᱜᱽ ᱟᱡᱟᱨ ᱛᱮᱠᱚ ᱯᱟᱲᱟᱣ ᱞᱮᱱᱟ᱾ ᱜᱩᱢᱞᱟ ᱡᱤᱞᱟ ᱯᱨᱚᱥᱟᱥᱚᱱᱟᱜ ᱞᱮᱠᱷᱟ ᱞᱮᱠᱟᱛᱮ 952 ᱜᱚᱴᱟᱝ ᱟᱹᱛᱩ ᱨᱮᱱᱟᱜ ᱨᱮᱛᱮᱫ ᱠᱚ ᱩᱰᱩᱠ ᱟᱠᱟᱫᱟ᱾ ᱚᱱᱟ ᱨᱮᱛᱮᱫ ᱫᱚ ᱞᱟᱹᱭ ᱟᱠᱟᱱᱟ, ᱜᱩᱢᱞᱟ ᱦᱚᱱᱚᱛ ᱨᱮ 2 ᱪᱟᱸᱫᱚ ᱨᱮ 16,020 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱚᱱᱟᱨᱮ ᱱᱚᱣᱟ ᱦᱚᱸᱠᱚ ᱞᱟᱹᱭ ᱟᱠᱟᱫᱟ ᱡᱮ ᱜᱩᱢᱞᱟ ᱦᱚᱱᱚᱛ ᱨᱮᱱᱟᱜ ᱟᱹᱛᱩ ᱠᱚᱨᱮ high blood pressure, diabetes, TB, heart ᱨᱮᱱ ᱨᱳᱜᱤᱭᱟᱜ ᱞᱮᱠᱷᱟ ᱟᱹᱰᱤ ᱵᱟᱹᱲᱛᱤ ᱟᱠᱟᱱᱟ᱾ ᱰᱟᱠᱛᱟᱨ ᱥᱩᱱᱤᱞ ᱠᱤᱥᱠᱩᱣᱟᱜ ᱞᱟᱹᱭ, ᱚᱠᱛᱚ ᱨᱮ ᱵᱟᱝ ᱡᱚᱢ, ᱵᱟᱹᱲᱤᱡ ᱡᱚᱢᱟᱜ ᱡᱚᱢ, ᱥᱟᱨᱟᱫᱤᱱ ᱩᱭᱦᱟᱹᱨ ᱪᱤᱱᱛᱟᱹ ᱵᱷᱟᱵᱽᱱᱟ, ᱥᱩᱜᱟᱨ, ᱱᱚᱣᱟ ᱠᱚ ᱟᱡᱟᱨ ᱨᱮ ᱦᱚᱲ ᱠᱚ ᱯᱟᱲᱟᱜ ᱠᱟᱱᱟ᱾ ᱚᱱᱟ ᱠᱷᱟᱹᱛᱤᱨ ᱛᱮ ᱯᱟᱴᱱᱟ ᱨᱤᱱᱤᱡ ᱢᱤᱫ ᱦᱟᱲᱟᱢ ᱦᱚᱲᱟᱜ ᱵᱚᱦᱚᱜ ᱵᱷᱤᱛᱤᱨ ᱠᱷᱚᱱ ᱟᱫᱷᱟ ᱠᱮᱡᱤᱭᱟᱜ ᱵᱞᱮᱠ ᱯᱷᱟᱝᱜᱟᱥ ᱠᱚ ᱧᱟᱢ ᱟᱠᱟᱫᱟ᱾ ᱦᱚᱥᱯᱤᱴᱟᱞ ᱨᱮ 3 ᱴᱟᱲᱟᱝ ᱦᱟᱹᱵᱤᱡ ᱩᱱᱤᱭᱟᱜ ᱚᱯᱟᱨᱮᱥᱚᱱ ᱦᱩᱭ ᱞᱮᱱᱟ᱾ ᱚᱱᱟ ᱛᱟᱭᱚᱢ ᱚᱱᱟ ᱵᱞᱮᱠ ᱯᱷᱟᱝᱜᱟᱥ ᱠᱚ ᱩᱰᱩᱠ ᱠᱮᱫᱼᱟ᱾ IGIMS ᱱᱤᱭᱩᱨᱳᱥᱟᱨᱡᱟᱨᱤ ᱰᱤᱯᱟᱨᱴᱢᱮᱱᱴ ᱨᱮᱱ ᱰᱚᱠᱴᱚᱨ ᱚᱱᱤᱞ ᱠᱩᱢᱟᱨᱟᱜ ᱞᱟᱹᱭ, ᱩᱱᱤ ᱯᱮᱥᱮᱱᱴᱟᱜ ᱵᱚᱦᱚᱜ ᱠᱷᱚᱱ ᱠᱨᱤᱠᱮᱴ ᱵᱚᱞ ᱞᱮᱠᱟᱱᱟᱜ ᱵᱞᱮᱠ ᱯᱷᱟᱝᱜᱟᱥ ᱛᱟᱦᱮᱸ ᱠᱟᱱᱟ᱾ ᱩᱱᱤ ᱦᱟᱲᱟᱢ ᱦᱚᱲ ᱫᱚ ᱡᱟᱹᱢᱩᱭ ᱨᱤᱱᱤᱡ ᱮ ᱛᱟᱦᱮᱸ ᱠᱟᱱᱟ᱾ ᱵᱟᱰᱟᱭ ᱡᱚᱝ ᱠᱟᱛᱷᱟ ᱠᱟᱱᱟ, ᱩᱱᱤ ᱦᱟᱲᱟᱢ ᱦᱚᱲ ᱡᱟᱣᱜᱮ ᱵᱚᱦᱚᱜ ᱟᱹᱪᱩᱨᱮ ᱵᱩᱡᱷᱟᱹᱣ ᱛᱟᱦᱮᱸᱫ᱾ ᱜᱩᱡᱽᱨᱟᱴ ᱵᱷᱟᱫᱳᱫᱚᱨᱟ ᱨᱮᱱᱟᱜ ᱤᱱᱚᱨᱚᱵᱤᱴ ᱧᱩᱛᱩᱢᱟᱱ ᱢᱤᱫ ᱥᱚᱯᱤᱝ ᱢᱚᱞ ᱨᱮ ᱯᱟᱹᱴᱷᱩᱣᱟᱹ ᱠᱚ ᱡᱤᱨᱳ ᱦᱚᱨ ᱯᱷᱟᱣᱩᱱᱰᱮᱥᱚᱱᱟᱜ ᱜᱚᱲᱚ ᱛᱮ ᱢᱤᱫᱴᱟᱝ ᱵᱷᱮᱠᱥᱤᱱᱮᱥᱚᱱ ᱠᱟᱹᱢᱤ ᱦᱚᱨᱟ ᱠᱚ ᱛᱚᱨᱟᱣ ᱠᱮᱫᱟ᱾ ᱱᱚᱣᱟ ᱵᱷᱮᱠᱥᱤᱱᱮᱥᱚᱱ ᱠᱟᱹᱢᱤ ᱦᱚᱨᱟ ᱫᱚ ᱯᱟᱹᱴᱷᱩᱣᱟᱹ ᱠᱚᱜᱮ ᱠᱚ ᱪᱟᱪᱞᱟᱣᱮᱫ ᱛᱟᱦᱮᱸ ᱠᱟᱱᱟ᱾ ᱱᱚᱰᱮ ᱵᱷᱮᱠᱥᱤᱱᱮᱥᱚᱱ ᱦᱟᱛᱟᱣ ᱞᱟᱹᱜᱤᱫ ᱯᱩᱭᱞᱩ ᱨᱮ ᱧᱩᱛᱩᱢ ᱚᱞ ᱦᱩᱭᱩᱜᱼᱟ᱾ छात्र संसद ने with the support of Inorbit Mall and the Health Department of Vadodara Municipal Corporation Inorbit Mall के सेकंड फ्लोर पे अपना वैक्सीन सेंटर स्टार्ट किया है। हमने पिछले 2-3 महीनों से देखा कि हमारा सिटी, हमारा कंट्री एक बहुत ही डिफ़िकल्ट टाइम से जा रहा था। ऐसा एक टाइम था जब लोगों को बेड्स नहीं मिल रहे थे, मेडिसिन नहीं मिल रही थी, दवाइयाँ नहीं मिल रही थी, उन लोगों को वेंटिलेटर्स मिलने की प्रॉब्लम हो रही थी। और वो टाइम पे हमने देखा कि हमारे जो फ्रंट लाइन वॉरियर्स है, डॉक्टर्स है, नर्सेज है, पुलिस वाले, मेडिकल स्टाफ है, आप जैसे मीडिया फ्रेटर्निटी के मेंबर्स, उनने डे एंड नाइट काम किया टू इंश्योर कि हमारा सिटी, हमारा कंट्री का जो सिस्टम है, जो हमारा सिस्टम है, वो कोलैप्स ना करे। एंड छात्र संसद ने हमेशा से ये बिलीव किया है कि हम लोग हमारी जितनी भी ताकत है उतनी सारी लगाए एंड हमारे गवर्नमेंट को, हमारे सिटीजन्स को हेल्प कर पाए कि ये जो कोविड-19 के बाद हमारी नॉर्मल लाइफ रुक गई है, वो वापस नॉर्मली स्टार्ट हो। इनऑर्बिट मॉल में लिया है, जो छात्र संसद की तरफ से ऑर्गेनाइज हुआ था। It's very easy procedure. मैं सिर्फ यहाँ पे आई, इन लोग ने मेरा रजिस्ट्रेशन किया और आधे घंटे में it's all done. So it's very easy process और बहुत सपोर्टिंग लोग हैं यहाँ पे। So it's very आपने पहला डोज लिया? हाँ, आज मैंने कोविशील्ड का पहला डोज लिया है और उन्होंने इंस्ट्रक्शंस भी दिए हैं कि दवाई भी है कि अगर थोड़ा बहुत बुखार या ऐसा कुछ लगे, it's very safe कि आपको क्या करना है। ᱠᱳᱨᱳᱱᱟ ᱟᱡᱟᱨ ᱠᱷᱚᱱ ᱫᱩᱜ ᱫᱟᱨᱟᱢ ᱞᱟᱹᱜᱤᱫ ᱟᱹᱛᱩ ᱦᱚᱲ ᱠᱚ ᱱᱤᱢ ᱫᱟᱨᱮ ᱵᱩᱴᱟᱹ ᱨᱮᱠᱚ ᱵᱮᱨᱮᱫ ᱠᱮᱫᱟ ᱠᱳᱨᱳᱱᱟ ᱢᱟᱛᱟ ᱢᱚᱱᱫᱤᱨ᱾ ᱱᱚᱣᱟ ᱪᱤᱛᱟᱹᱨ ᱫᱚ ᱧᱮᱞ ᱟᱠᱟᱱᱟ ᱩᱛᱛᱚᱨ ᱯᱨᱚᱫᱮᱥ ᱯᱚᱱᱚᱛ ᱨᱮᱱᱟᱜ ᱥᱩᱠᱷᱚᱞᱯᱩᱨ ᱟᱹᱛᱩ ᱨᱮ᱾ ᱚᱸᱰᱮ ᱠᱳᱨᱳᱱᱟ ᱢᱟᱛᱟ ᱦᱟᱜ ᱢᱤᱫᱴᱟᱝ ᱢᱩᱴᱷᱟᱹᱱ ᱦᱚᱸᱠᱚ ᱛᱷᱟᱯᱚᱱ ᱟᱠᱟᱫᱟ᱾ ᱚᱱᱟ ᱢᱩᱴᱷᱟᱹᱱ ᱨᱮ ᱢᱤᱫᱴᱟᱝ ᱢᱟᱥᱠ ᱦᱚᱸ ᱦᱚᱨᱚᱜ ᱟᱠᱟᱫᱮᱭᱟ ᱠᱚ᱾ ᱫᱤᱱᱟᱹᱢ ᱜᱮ ᱚᱱᱟ ᱟᱹᱛᱩ ᱨᱮᱱ ᱦᱚᱲ ᱠᱳᱨᱳᱱᱟ ᱟᱡᱟᱨ ᱵᱟᱝ ᱦᱩᱭᱩᱜ ᱞᱟᱹᱜᱤᱫ ᱠᱚ ᱵᱚᱸᱜᱟ ᱵᱩᱨᱩᱭᱮᱫᱟ᱾ ᱚᱸᱰᱮ ᱠᱳᱵᱷᱤᱰ-19 ᱨᱮᱱᱟᱜ ᱟᱹᱱ ᱟᱹᱨᱤ ᱢᱟᱱᱟᱣ ᱵᱟᱛᱟᱣ ᱠᱟᱛᱮ ᱠᱚ ᱵᱚᱸᱜᱟ ᱵᱩᱨᱩᱭᱮᱫᱟ᱾ हमारे एक श्रीवास्तव पड़ोसी चाचा जी हैं, वो आए थे, वो दिल्ली में रहते हैं। तो वो आए थे, हम लोग सब ऐसे बैठे थे, सुबह सुबह ऐसे ही बात होने लगा कि इतना सारा, मतलब, कोरोना का कहर चल रहा है हमारे देश के ऊपर, क्या करें, इसका समाधान कैसा किया जाए। तो इसके लिए हम लोग ने सोचा कि चलो, एक कोरोना माता जी का मूर्ति बनवाते हैं और लाके अपने गांव में स्थापित करते हैं। क्या पता इससे, कोरोना माता के आशीर्वाद से थोड़ा हमारे गांव को, हमारे गांव के रहने वाले सभी को या और जो भी हैं, सबको राहत मिले। ᱡᱷᱟᱲᱠᱷᱚᱸᱰ ᱞᱟᱛᱮᱦᱟᱨ ᱨᱮᱭᱟᱜ ᱵᱤᱨ ᱨᱮ ᱢᱤᱫ ᱦᱚᱲ ᱯᱩᱞᱤᱥᱟᱜ ᱥᱮᱸᱜᱮᱞ ᱥᱟᱨ ᱛᱮᱭ ᱜᱚᱡ ᱜᱩᱨ ᱮᱱᱟ᱾ ᱩᱱᱤ ᱦᱚᱲ ᱥᱟᱨᱦᱩᱞ ᱯᱚᱨᱚᱵᱽ ᱠᱷᱟᱹᱛᱤᱨ ᱟᱡ ᱨᱮᱱ ᱜᱟᱛᱮ ᱠᱚ ᱥᱟᱶ ᱵᱤᱨ ᱛᱮ ᱥᱮᱸᱫᱽᱨᱟᱭ ᱪᱟᱞᱟᱣ ᱞᱮᱱᱟ᱾ ᱩᱱ ᱚᱠᱛᱚ ᱯᱩᱞᱤᱥ ᱫᱚ ᱱᱟᱠᱥᱟᱞᱤ ᱛᱚᱞᱟᱥ ᱠᱟᱹᱢᱤ ᱨᱮᱠᱚ ᱛᱟᱦᱮᱸ ᱠᱟᱱᱟ᱾ ᱯᱩᱞᱤᱥ ᱫᱚ ᱩᱱᱠᱩ ᱱᱟᱠᱥᱟᱞ ᱵᱩᱡᱷᱟᱹᱣ ᱠᱟᱛᱮ ᱥᱮᱸᱜᱮᱞ ᱥᱟᱨ ᱛᱮᱠᱚ ᱴᱩᱴᱤ ᱠᱮᱫ ᱠᱚᱣᱟ᱾ ᱢᱮᱱᱠᱷᱟᱱ ᱩᱱᱠᱩ ᱢᱩᱫᱽᱨᱮ ᱢᱤᱫ ᱦᱚᱲ ᱫᱚ ᱥᱮᱸᱜᱮᱞ ᱥᱟᱨ ᱛᱮ ᱵᱟᱡᱟᱣ ᱠᱟᱛᱮ ᱜᱚᱡ ᱮᱱᱟᱭ ᱟᱨ ᱯᱮ ᱦᱚᱲ ᱫᱚᱠᱚ ᱮᱨᱮᱥᱴ ᱠᱮᱫ ᱠᱚᱣᱟ᱾ ᱯᱩᱞᱤᱥᱟᱜ ᱞᱟᱹᱭ, ᱚᱱᱟ ᱵᱤᱨ ᱵᱷᱤᱛᱤᱨ ᱨᱮ ᱟᱹᱛᱩ ᱨᱮᱱ ᱦᱚᱲ ᱥᱮᱱᱚᱜ ᱠᱚ ᱢᱟᱱᱟ ᱞᱮᱫ ᱠᱚᱣᱟ᱾ ᱡᱷᱟᱲᱠᱷᱚᱸᱰ ᱠᱷᱩᱸᱴᱤ ᱨᱮᱭᱟᱜ ᱠᱚᱢᱚᱨᱴᱚᱞᱤ ᱟᱹᱛᱩ ᱨᱮ ᱢᱤᱫ ᱦᱚᱲ ᱪᱮᱴᱮᱨ ᱧᱩᱨ ᱛᱮ ᱜᱚᱡ ᱮᱱᱟᱭ᱾ ᱩᱱᱤ ᱫᱚ ᱩᱱ ᱚᱠᱛᱚ ᱰᱟᱝᱨᱤ ᱜᱩᱯᱤ ᱪᱟᱞᱟᱣ ᱞᱮᱱ ᱛᱟᱦᱮᱱᱟ᱾ ᱩᱱᱤᱭᱟᱜ ᱧᱩᱛᱩᱢ ᱫᱚ ᱢᱚᱝᱜᱽᱨᱟ᱾ ᱩᱱᱤ ᱨᱮᱱ ᱵᱟᱨᱭᱟ ᱦᱩᱰᱤᱧ ᱜᱤᱫᱽᱨᱟᱹ ᱢᱮᱱᱟᱜ ᱠᱤᱱ ᱛᱟᱭᱟ᱾ ᱩᱱᱠᱤᱱ ᱫᱚ ᱱᱤᱛ ᱟᱭᱳ ᱵᱟᱵᱟ ᱠᱷᱚᱱ ᱠᱤᱱ ᱴᱩᱣᱟᱹᱨ ᱮᱱᱟ, ᱪᱮᱫᱟᱜ ᱥᱮ ᱵᱟᱨ ᱥᱮᱨᱢᱟ ᱢᱟᱲᱟᱝ ᱜᱮ ᱟᱡᱤᱡ ᱮᱨᱟᱛ ᱛᱮᱫ ᱦᱚᱸ ᱜᱚᱡ ᱜᱩᱨ ᱟᱠᱟᱱᱟᱭ᱾ ᱜᱤᱫᱽᱨᱟᱹ ᱦᱟᱜ ᱱᱚᱝᱠᱟᱱ ᱦᱟᱞᱚᱛ ᱧᱮᱞ ᱠᱟᱛᱮ ᱦᱚᱲ ᱫᱚ ᱟᱹᱰᱤ ᱫᱩᱠ ᱠᱚ ᱥᱚᱫᱚᱨ ᱟᱠᱟᱫᱟ᱾ ᱱᱤᱛ ᱫᱚ ᱩᱱᱠᱤᱱ ᱜᱤᱫᱽᱨᱟᱹ ᱜᱚᱲᱚᱢ ᱵᱩᱰᱷᱤ ᱥᱟᱞᱟᱜ ᱢᱮᱱᱟᱜ ᱠᱤᱱᱟ᱾ ᱚᱱᱟ ᱴᱚᱴᱷᱟ ᱨᱮᱱ ᱥᱤᱳ ᱵᱮᱡᱽᱱᱟᱛᱷ ᱠᱟᱢᱟᱛᱤ ᱞᱟᱹᱭ ᱟᱠᱟᱫᱟᱭ, ᱪᱮᱴᱮᱨ ᱛᱮ ᱜᱚᱡ ᱟᱠᱟᱱ ᱦᱚᱲ ᱨᱮᱱ ᱜᱷᱟᱨᱚᱸᱡᱽ ᱦᱚᱲ 4 ᱞᱟᱠᱷ ᱴᱟᱠᱟ ᱠᱚ ᱮᱢᱟ ᱠᱚᱣᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱡᱟᱢᱵᱚᱱᱤ ᱵᱚᱱᱚᱛ ᱨᱮᱱᱟᱜ ᱯᱚᱨᱤᱦᱟᱹᱴᱤ ᱨᱮ ᱢᱤᱫ ᱢᱤᱫᱩᱱ ᱠᱚ ᱫᱚᱦᱚ ᱞᱮᱫᱟ᱾ ᱚᱱᱟ ᱢᱤᱫᱩᱱ ᱨᱮ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱨᱚᱵᱤᱱ ᱴᱩᱰᱩ ᱟᱨ ᱡᱷᱟᱲᱜᱨᱟᱢ ᱦᱚᱱᱚᱛ ᱡᱚᱜᱚ ᱯᱟᱨᱜᱟᱱᱟ ᱵᱟᱵᱟ ᱥᱩᱵᱳᱫᱷ ᱜᱚᱢᱠᱮ ᱥᱟᱶ ᱟᱨᱦᱚᱸ ᱟᱭᱢᱟ ᱜᱟᱹᱠᱷᱩᱲᱤᱭᱟᱹ ᱜᱚᱢᱠᱮ ᱠᱚ᱾ ᱱᱚᱣᱟ ᱢᱤᱫᱩᱱ ᱨᱮ ᱜᱟᱞᱚᱪ ᱜᱚᱴᱟ ᱠᱮᱫᱟ ᱠᱚ ᱥᱟᱱᱛᱟᱞ ᱥᱚᱢᱟᱡᱽ ᱨᱮᱱᱟᱜ ᱢᱟᱹᱡᱷᱤ ᱥᱚᱥᱟᱥᱚᱱ ᱟᱨ ᱥᱟᱱᱛᱟᱞ ᱥᱚᱢᱟᱡᱽ ᱨᱮᱱᱟᱜ ᱟᱹᱱ ᱟᱹᱨᱤ ᱠᱚ ᱚᱠᱟ ᱞᱮᱠᱟᱨᱮ ᱟᱨᱦᱚᱸ ᱠᱮᱴᱮᱡᱚᱜᱼᱟ᱾ ᱦᱚᱞᱟ ᱡᱷᱟᱲᱠᱷᱚᱸᱰ ᱯᱚᱱᱚᱛ ᱵᱳᱠᱟᱨᱳ ᱦᱚᱱᱚᱛ ᱯᱚᱴᱠᱟᱫᱷᱤ ᱟᱹᱛᱩ ᱨᱮᱱᱟᱜ ᱯᱨᱟᱭᱢᱟᱨᱤ ᱥᱠᱩᱞ ᱨᱮ All India Santali Education Council ᱚᱞ ᱤᱛᱩᱱ ᱟᱥᱲᱟ ᱠᱚ ᱩᱰᱷᱟᱹᱣ ᱥᱟᱹᱜᱩᱱ ᱠᱮᱫᱟ᱾ ᱚᱱᱟ ᱩᱰᱷᱟᱹᱣ ᱥᱟᱹᱜᱩᱱ ᱠᱟᱹᱢᱤ ᱦᱚᱨᱟ ᱨᱮ ᱢᱟᱨᱟᱝ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱷᱟᱲᱠᱷᱚᱸᱰ ᱯᱟᱨᱥᱮᱛ ᱫᱮᱵᱽᱱᱟᱨᱟᱭᱚᱱ ᱢᱩᱨᱢᱩ ᱥᱟᱶᱛᱮ ᱟᱭᱢᱟ ᱜᱟᱹᱠᱷᱩᱲᱤᱭᱟᱹᱱ ᱜᱚᱢᱠᱮ ᱠᱚ᱾ ᱚᱱᱟ ᱤᱛᱩᱱ ᱟᱥᱲᱟ ᱨᱮ ᱫᱮᱵᱽᱱᱟᱨᱟᱭᱚᱱ ᱢᱩᱨᱢᱩ ᱢᱮᱱ ᱠᱮᱫᱟᱭ, ᱱᱤᱛ ᱨᱮᱱ ᱯᱟᱹᱴᱷᱩᱣᱟᱹ ᱠᱚ ᱢᱟᱨᱮ ᱰᱟᱦᱟᱨ ᱠᱷᱚᱱ ᱱᱟᱣᱟ ᱰᱟᱦᱟᱨ ᱠᱚ ᱦᱤᱡᱩᱜ ᱮᱠᱟᱞ ᱜᱮ ᱞᱟᱹᱠᱛᱤ ᱠᱟᱱᱟ᱾ ᱪᱮᱫᱟᱜ ᱥᱮ ᱯᱟᱹᱴᱷᱩᱣᱟᱹ ᱠᱚᱜᱮ ᱟᱜᱟᱢ ᱫᱤᱱ ᱨᱮᱱ ᱢᱟᱨᱥᱟᱞ ᱰᱟᱦᱟᱨ ᱨᱮᱱ ᱞᱟᱹᱣᱲᱤᱭᱟᱹ ᱠᱟᱱᱟ ᱠᱚ᱾ ᱱᱤᱛ ᱵᱚᱱ ᱧᱮᱞᱟ ᱨᱟᱭᱜᱚᱸᱡᱽ ᱥᱟᱶᱛᱮ ᱥᱩᱨ ᱥᱟᱺᱜᱤᱧ ᱢᱟᱨᱟᱝ ᱵᱟᱡᱟᱨ ᱠᱚᱨᱮᱱᱟᱜ ᱦᱚᱭ ᱦᱤᱸᱥᱤᱫ ᱨᱮᱱᱟᱜ ᱠᱷᱚᱵᱚᱨ ᱠᱚ᱾ ᱨᱟᱭᱜᱚᱸᱡᱽ ᱨᱮ ᱱᱤᱛᱚᱜ ᱴᱮᱢᱯᱟᱨᱮᱪᱟᱨ ᱢᱮᱱᱟᱜᱼᱟ 28 ᱰᱤᱜᱽᱨᱤ ᱥᱮᱞᱥᱤᱭᱟᱥ, ᱦᱤᱭᱩᱢᱤᱰᱤᱴᱤ 86%᱾ ᱠᱳᱞᱠᱟᱛᱟ ᱨᱮ ᱱᱤᱛᱚᱜ ᱴᱮᱢᱯᱟᱨᱮᱪᱟᱨ ᱢᱮᱱᱟᱜᱼᱟ 31 ᱰᱤᱜᱽᱨᱤ ᱥᱮᱞᱥᱤᱭᱟᱥ, ᱦᱤᱭᱩᱢᱤᱰᱤᱴᱤ 78%᱾ ᱨᱟᱸᱪᱤ ᱨᱮ ᱱᱤᱛᱚᱜ ᱴᱮᱢᱯᱟᱨᱮᱪᱟᱨ 25 ᱰᱤᱜᱽᱨᱤ ᱥᱮᱞᱥᱤᱭᱟᱥ, ᱦᱤᱭᱩᱢᱤᱰᱤᱴᱤ 94%᱾ ᱵᱷᱩᱵᱚᱱᱮᱥᱣᱚᱨ ᱨᱮ ᱱᱤᱛᱚᱜ ᱴᱮᱢᱯᱟᱨᱮᱪᱟᱨ 28 ᱰᱤᱜᱽᱨᱤ ᱥᱮᱞᱥᱤᱭᱟᱥ, ᱦᱤᱭᱩᱢᱤᱰᱤᱴᱤ 88%᱾ ᱫᱤᱞᱞᱤ ᱨᱮ ᱱᱤᱛᱚᱜ ᱴᱮᱢᱯᱟᱨᱮᱪᱟᱨ 29 ᱰᱤᱜᱽᱨᱤ ᱥᱮᱞᱥᱤᱭᱟᱥ, ᱦᱤᱭᱩᱢᱤᱰᱤᱴᱤ 75%᱾ ᱢᱩᱢᱵᱟᱭ ᱨᱮ ᱱᱤᱛᱚᱜ ᱴᱮᱢᱯᱟᱨᱮᱪᱟᱨ 27 ᱰᱤᱜᱽᱨᱤ ᱥᱮᱞᱥᱤᱭᱟᱥ, ᱦᱤᱭᱩᱢᱤᱰᱤᱴᱤ 100%᱾ ᱵᱮᱝᱜᱟᱞᱩᱨᱩ ᱨᱮ ᱱᱤᱛᱚᱜ ᱴᱮᱢᱯᱟᱨᱮᱪᱟᱨ 21 ᱰᱤᱜᱽᱨᱤ ᱥᱮᱞᱥᱤᱭᱟᱥ, ᱦᱤᱭᱩᱢᱤᱰᱤᱴᱤ 89%᱾ ᱦᱟᱭᱫᱨᱟᱵᱟᱫᱽ ᱨᱮ ᱱᱤᱛᱚᱜ ᱴᱮᱢᱯᱟᱨᱮᱪᱟᱨ ᱢᱮᱱᱟᱜᱼᱟ 25 ᱰᱤᱜᱽᱨᱤ ᱥᱮᱞᱥᱤᱭᱟᱥ, ᱦᱤᱭᱩᱢᱤᱰᱤᱴᱤ 88%᱾ ᱱᱤᱛ ᱵᱚᱱ ᱧᱮᱞᱟ ᱛᱮᱦᱮᱧᱟᱜ ᱠᱷᱮᱞ ᱠᱷᱚᱵᱚᱨ ᱠᱚ᱾ ᱯᱩᱭᱞᱩ ᱴᱮᱥᱴ ᱢᱮᱪ ᱨᱮ ᱥᱟᱣᱩᱛᱷ ᱟᱯᱷᱨᱤᱠᱟ ᱴᱷᱮᱱ ᱠᱷᱚᱱ ᱤᱱᱤᱝᱥ ᱟᱨ 63 ᱨᱟᱱ ᱛᱮᱠᱚ ᱦᱟᱨᱟᱣ ᱦᱚᱪᱚᱭᱮᱱᱟ ᱳᱭᱮᱥᱴ ᱤᱱᱰᱤᱡᱽ᱾ ᱱᱚᱣᱟ ᱥᱤᱨᱤᱡᱽ ᱫᱚ 1-0 ᱛᱮᱠᱚ ᱞᱤᱰ ᱮᱫᱟ ᱥᱟᱣᱩᱛᱷ ᱟᱯᱷᱨᱤᱠᱟ᱾ ᱥᱮᱱᱴ ᱞᱩᱥᱤᱭᱟ ᱨᱮᱭᱟᱜ ᱰᱮᱨᱮᱱ ᱥᱟᱢᱤ ᱠᱨᱤᱠᱮᱴ ᱜᱨᱟᱣᱩᱱᱰ ᱨᱮ ᱯᱷᱟᱥᱴ ᱴᱮᱥᱴ ᱢᱮᱪ ᱨᱮᱭᱟᱜ ᱠᱷᱮᱞ ᱢᱩᱪᱟᱹᱫ ᱮᱱᱟ ᱳᱭᱮᱥᱴ ᱤᱱᱰᱤᱡᱽ ᱥᱟᱞᱟᱜ ᱥᱟᱣᱩᱛᱷ ᱟᱯᱷᱨᱤᱠᱟᱣᱟᱜ᱾ ᱯᱮ ᱢᱟᱦᱟ ᱨᱮᱜᱮ ᱢᱩᱪᱟᱹᱫ ᱮᱱᱟ ᱱᱚᱣᱟ ᱢᱮᱪ᱾ ᱥᱟᱣᱩᱛᱷ ᱟᱯᱷᱨᱤᱠᱟ ᱠᱚ ᱫᱟᱲᱮ ᱟᱠᱟᱱᱟ᱾ ᱳᱭᱮᱥᱴ ᱤᱱᱰᱤᱡᱽ ᱯᱩᱭᱞᱩ ᱵᱮᱴᱤᱝ ᱠᱚ ᱦᱟᱛᱟᱣ ᱞᱮᱫᱟ ᱴᱚᱥ ᱫᱟᱲᱮ ᱠᱟᱛᱮ᱾ ᱯᱷᱟᱥᱴ ᱤᱱᱤᱝᱥ ᱨᱮ 97 ᱨᱟᱱ ᱜᱮᱠᱚ ᱵᱮᱱᱟᱣ ᱫᱟᱲᱮ ᱞᱮᱫᱟ᱾ ᱞᱩᱝᱜᱤ ᱮᱱᱜᱤᱰᱤ ᱢᱚᱬᱮ ᱜᱚᱴᱟᱝ ᱟᱨ ᱮᱱᱨᱤᱪ ᱱᱚᱨᱡᱮ ᱯᱩᱱᱭᱟ ᱩᱭᱠᱮᱴ ᱮ ᱦᱟᱛᱟᱣ ᱞᱮᱫᱟ᱾ ᱤᱱᱟᱹ ᱛᱟᱭᱚᱢ ᱥᱟᱣᱩᱛᱷ ᱟᱯᱷᱨᱤᱠᱟ ᱵᱮᱴᱤᱝ ᱦᱮᱡ ᱠᱟᱛᱮ 322 ᱨᱟᱱ ᱠᱚ ᱵᱮᱱᱟᱣ ᱞᱮᱫᱟ᱾ ᱠᱩᱭᱤᱱᱴᱚᱱ ᱰᱤ ᱠᱚᱠ ᱡᱷᱚᱛᱚ ᱠᱷᱚᱱ ᱡᱟᱹᱥᱛᱤ 141 ᱨᱟᱱ ᱵᱮᱱᱟᱣ ᱞᱮᱫᱟ᱾ ᱡᱮᱥᱚᱱ ᱦᱳᱞᱰᱟᱨ ᱯᱩᱱᱭᱟ ᱟᱨ ᱡᱮᱰᱮᱱ ᱥᱤᱞᱥ ᱯᱮᱭᱟ ᱩᱭᱠᱮᱴ ᱦᱟᱛᱟᱣ ᱞᱮᱫᱟ᱾ ᱥᱮᱠᱮᱱᱰ ᱤᱱᱤᱝᱥ ᱨᱮ ᱳᱭᱮᱥᱴ ᱤᱱᱰᱤᱡᱽ ᱵᱮᱴᱤᱝ ᱦᱮᱡ ᱠᱟᱛᱮ 162 ᱨᱟᱱ ᱵᱮᱱᱟᱣ ᱠᱟᱛᱮ ᱜᱮ ᱚᱞ ᱟᱣᱩᱴ ᱞᱮᱱᱟ᱾ ᱠᱟᱜᱤᱥᱳ ᱨᱟᱵᱟᱫᱟ ᱢᱚᱬᱮ ᱜᱚᱴᱟᱝ ᱩᱭᱠᱮᱴ ᱮ ᱧᱟᱢ ᱞᱮᱫᱟ᱾ ᱱᱚᱣᱟ ᱢᱮᱪ ᱨᱮ ᱢᱮᱱ ᱚᱯᱷ the match ᱦᱩᱭ ᱠᱟᱱᱟᱭ ᱥᱟᱣᱩᱛᱷ ᱟᱯᱷᱨᱤᱠᱟ ᱨᱤᱱᱤᱡ ᱣᱤᱠᱮᱴ ᱠᱤᱯᱟᱨ ᱵᱮᱴᱥᱢᱮᱱ ᱠᱩᱭᱤᱱᱴᱚᱱ ᱰᱤ ᱠᱚᱠ᱾ ᱛᱤᱨᱞᱟᱹ ᱠᱚᱣᱟᱜ ᱯᱷᱨᱮᱧᱪ ᱳᱯᱮᱱ ᱨᱮ ᱯᱩᱭᱞᱩ ᱫᱷᱟᱣ ᱪᱟᱢᱯᱤᱭᱟᱱ ᱵᱮᱱᱟᱣ ᱮᱱᱟᱭ ᱪᱮᱠ ᱨᱤᱯᱟᱵᱞᱤᱠ ᱨᱤᱱᱤᱡ ᱠᱷᱮᱞᱳᱰᱤᱭᱟᱹ ᱵᱟᱨᱵᱳᱨᱟ ᱠᱨᱮᱡᱤᱠᱳᱵᱷᱟ᱾ ᱱᱚᱣᱟ ᱜᱮ ᱯᱩᱭᱞᱩ ᱜᱨᱮᱱᱰ ᱥᱞᱟᱢ ᱴᱨᱚᱯᱷᱤ ᱛᱟᱭ᱾ ᱪᱮᱠ ᱨᱤᱯᱟᱵᱞᱤᱠ ᱨᱤᱱᱤᱡ ᱴᱮᱱᱤᱥ ᱠᱷᱮᱞᱳᱰᱤᱭᱟᱹ ᱵᱟᱨᱵᱳᱨᱟ ᱠᱨᱮᱡᱤᱠᱳᱵᱷᱟ ᱟᱠᱚᱣᱟᱜ ᱫᱤᱥᱚᱢ ᱨᱮ ᱯᱩᱭᱞᱩ ᱛᱤᱨᱞᱟᱹ ᱦᱤᱥᱟᱹᱵ ᱛᱮ ᱯᱷᱨᱮᱧᱪ ᱳᱯᱮᱱ ᱴᱟᱭᱴᱮᱞ ᱮ ᱦᱟᱢᱮᱴ ᱠᱮᱫᱟᱭ᱾ ᱨᱟᱥᱤᱭᱟ ᱨᱤᱱᱤᱡ ᱠᱷᱮᱞᱳᱰᱤᱭᱟᱹ ᱮᱱᱟᱥᱛᱟᱥᱤᱭᱟ ᱯᱟᱵᱞᱤᱭᱩᱪᱮᱝᱠᱳᱵᱷᱟ 6-1, 2-6, 6-4 ᱥᱮᱴ ᱨᱮ ᱦᱟᱨᱟᱣ ᱠᱟᱛᱮ ᱪᱟᱢᱯᱤᱭᱟᱱ ᱮ ᱵᱮᱱᱟᱣ ᱠᱟᱱᱟᱭ᱾ ᱱᱤᱛ ᱩᱱᱤᱭᱟᱜ ᱠᱟᱨᱮᱱᱴ ᱣᱟᱨᱞᱰ ᱨᱮᱝᱠᱤᱝ 33 ᱢᱮᱱᱟᱜ ᱛᱟᱭᱟ᱾ 2018 ᱥᱮᱨᱢᱟ ᱨᱮ ᱰᱚᱵᱚᱞᱥ ᱨᱮ ᱯᱷᱨᱮᱧᱪ ᱳᱯᱮᱱ ᱟᱨ ᱣᱤᱢᱵᱚᱞᱰᱚᱱ ᱴᱟᱭᱴᱮᱞ ᱦᱚᱸᱭ ᱦᱟᱢᱮᱴ ᱞᱮᱫᱟ᱾ 2012, 2020 ᱟᱨ 2021 ᱨᱮ ᱚᱥᱴᱨᱮᱞᱤᱭᱟᱱ ᱳᱯᱮᱱ ᱴᱟᱭᱴᱮᱞ ᱦᱟᱢᱮᱴ ᱞᱮᱫᱟᱭ ᱢᱤᱠᱥ ᱰᱚᱵᱚᱞᱥ ᱨᱮ᱾ ᱠᱚᱲᱟ ᱦᱚᱯᱚᱱ ᱠᱚᱣᱟᱜ ᱯᱷᱨᱮᱧᱪ ᱳᱯᱮᱱ ᱯᱷᱟᱭᱱᱟᱞ ᱨᱮ ᱠᱷᱮᱞᱳᱰ ᱛᱩᱯᱩᱫ ᱨᱮᱠᱤᱱ ᱟᱬᱜᱚᱱ ᱞᱟᱹᱜᱤᱫ ᱥᱟᱨᱵᱤᱭᱟ ᱨᱤᱱᱤᱡ ᱠᱷᱮᱞᱳᱰᱤᱭᱟᱹ ᱱᱳᱵᱟᱠ ᱡᱚᱠᱳᱵᱷᱤᱪ ᱟᱨ ᱜᱨᱤᱥ ᱨᱤᱱᱤᱡ ᱠᱷᱮᱞᱳᱰᱤᱭᱟᱹ ᱥᱴᱮᱯᱷᱮᱱᱚᱥ ᱥᱤᱴᱥᱤᱯᱟᱥ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾